କୋଉଟା? ସେଉଟା? ଇଏ 1050, 1000 ଟଙ୍କା ପଡ଼ିବ। ᱢᱚᱢᱚᱛᱟᱡᱽ ᱟᱠᱷᱟᱨ ᱧᱮᱞ ᱦᱩᱭᱩᱜ ᱠᱟᱱᱟ᱾ ᱠᱟᱹᱥᱤ ᱱᱚᱰᱮ 800 ᱴᱟᱠᱟ ᱠᱤᱞᱳ᱾ ᱦᱮᱸ? 1400? ᱪᱤᱞᱤ? 180? ଏଟା କେତେ? ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱤᱱᱟᱹᱜ, 30 ᱥᱮᱯᱴᱮᱢᱵᱚᱨ ᱠᱟᱱᱟ ᱱᱟᱦᱟᱜ ᱛᱮᱦᱮᱧ ᱫᱚ᱾ ᱟᱨ ᱡᱚᱛᱚ ᱠᱚᱜᱮ ᱥᱟᱹᱜᱩᱱ ᱥᱮᱛᱟᱜ, ᱜᱩᱰ ᱢᱚᱨᱱᱤᱝ᱾ ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱟᱹᱞᱤᱧ ᱯᱚᱲᱤᱭᱟ᱾ ᱟᱨ ᱦᱚᱯᱚᱱ ᱵᱤᱴᱤ ᱦᱚᱸ ᱛᱮᱦᱮᱧ ᱫᱚ ᱪᱟᱞᱟᱜ ᱠᱟᱱᱟᱭ ᱢᱚᱨᱱᱤᱝ ᱣᱟᱠ ᱞᱟᱹᱜᱤᱫ ᱛᱮ᱾ ᱟᱨ ᱱᱩᱭ ᱫᱚ ᱱᱟᱦᱟᱜ ᱯᱷᱩᱴᱵᱚᱞ ᱮ ᱮᱱᱮᱡᱼᱟ, ᱯᱷᱩᱴᱵᱚᱞ ᱮᱱᱮᱡ ᱯᱟᱹᱴᱤ ᱠᱟᱱᱟᱭ ᱱᱩᱭ ᱫᱚ᱾ ᱱᱚᱜᱼᱚᱭ ᱛᱚᱨᱟ ᱛᱟᱭ ᱵᱮᱜᱽ ᱨᱤᱧ ᱥᱟᱵ ᱟᱠᱟᱫᱼᱟ, ᱯᱷᱩᱴᱵᱚᱞ, ᱡᱚᱛᱟ ᱟᱨ ᱪᱮᱫ ᱚᱱᱟ ᱠᱚᱜᱮ᱾ ᱟᱨ ᱛᱚ ᱪᱚᱞᱚ, ᱟᱨ ᱱᱩᱭ ᱫᱚ ᱱᱚᱝᱠᱟ ᱜᱮ ᱟᱹᱞᱤᱧ ᱥᱟᱞᱟᱜ ᱦᱤᱡᱩᱜ ᱥᱟᱱᱟᱭᱮ ᱠᱟᱱᱟ ᱛᱟᱦᱮᱸ ᱫᱚ, ᱛᱚ ᱚᱱᱟ ᱠᱷᱟᱹᱛᱤᱨ ᱱᱩᱭ ᱟᱹᱜᱩ ᱛᱚᱨᱟ ᱠᱮᱫᱮᱭᱟ᱾ ᱨᱟᱜᱮᱜᱼᱟᱭ ᱛᱟᱦᱮᱸ ᱫᱚ, ᱪᱚᱞᱚ ᱪᱟᱞᱟᱜ ᱟᱹᱧ ᱢᱮᱱᱫᱟ ᱤᱧ ᱦᱚᱸ᱾ ᱫᱟᱲᱮᱭᱟᱜ ᱠᱟᱱᱟ ᱯᱮ, ᱜᱚᱜ ᱟᱠᱟᱫᱮᱭᱟᱭ᱾ ᱮᱭ ᱥᱩᱭᱴᱤ, ᱜᱚᱜ ᱜᱚᱜ᱾ ᱱᱤᱛᱚᱜ ᱫᱚ ᱛᱟᱲᱟᱢ ᱡᱚᱜᱟᱭ᱾ ᱪᱚᱞᱚ, ᱫᱚᱲᱚ, ᱵᱷᱟᱜᱚ᱾ ᱱᱤᱛᱚᱜ ᱜᱮ ᱵᱮᱨᱮᱫ ᱟᱠᱟᱱ ᱫᱚᱭ᱾ ᱟᱨᱮ, ᱱᱤᱛᱚᱜ ᱢᱟᱞᱮ, ᱮᱭ, ᱮᱭ, ᱯᱚᱲᱤᱡᱤᱵᱩ, ᱵᱚᱥᱚ, ᱱᱩᱭ᱾ ᱟᱡᱟᱜ ᱡᱟᱭᱜᱟ ᱨᱮ ᱛᱟᱭ ᱦᱤᱡᱩᱜ ᱠᱟᱱᱟᱭ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱟᱡᱟᱜ ᱡᱟᱭᱜᱟ ᱠᱟᱱᱟ ᱛᱟᱭ᱾ ᱞᱟᱭᱤᱴ ᱵᱟᱠᱚ ᱡᱩᱞᱟ ᱱᱤᱛᱚᱜ᱾ ᱛᱚ, ᱟᱨ ᱱᱤᱛᱚᱝ ᱟᱞᱮ ᱪᱟᱞᱟᱜ ᱠᱟᱱᱟ ᱱᱟᱦᱟᱜ ᱞᱮ 4 ᱱᱚᱢᱵᱚᱨ ᱢᱟᱨᱠᱮᱴ ᱛᱮ᱾ ᱟᱨ ᱚᱱᱟ ᱢᱟᱨᱠᱮᱴ ᱨᱮᱜᱮ ᱱᱟᱦᱟᱜ ᱱᱤᱛᱚᱝ ᱪᱟᱞᱟᱣ ᱠᱟᱛᱮ ᱢᱚᱴᱚᱱ ᱟᱹᱜᱩ ᱦᱩᱭᱩᱜ ᱞᱟᱹᱜᱤᱫ ᱱᱟᱦᱟᱜ, ᱢᱮᱨᱚᱢ ᱡᱤᱞ᱾ ᱛᱚ, ᱟᱛᱳ ᱨᱮ ᱦᱟᱡᱵᱮᱱᱰ ᱛᱟᱹᱠᱤᱱ ᱢᱮᱱᱟᱜ ᱠᱤᱱᱟ ᱟᱨ ᱢᱟᱨᱟᱝ ᱵᱤᱴᱤ ᱟᱨ ᱢᱚᱢᱚᱛᱟ ᱫᱚ ᱵᱟᱹᱜᱤ ᱟᱠᱟᱫ ᱠᱤᱱᱟᱞᱮ ᱚᱲᱟᱜ ᱨᱮᱜᱮ, ᱩᱱᱠᱤᱱ ᱫᱚ ᱚᱲᱟᱜ ᱨᱮ ᱢᱮᱱᱟᱜ ᱠᱤᱱᱟ᱾ ᱟᱨ ᱟᱞᱮ ᱜᱮ ᱯᱮ ᱦᱚᱲ ᱪᱟᱞᱟᱜ ᱠᱟᱱᱟ ᱱᱟᱦᱟᱜ ᱞᱮ ᱢᱚᱴᱚᱱ ᱟᱹᱜᱩ, 4 ᱱᱚᱢᱵᱚᱨ ᱢᱟᱨᱠᱮᱴ ᱛᱮ᱾ ᱛᱚ, ᱪᱚᱞᱚ ᱫᱮᱠᱷᱟᱣ ᱟᱯᱮᱭᱟᱹᱧ ᱛᱟᱵᱚ ᱚᱸᱰᱮᱱᱟᱜ ᱢᱟᱨᱠᱮᱴ ᱪᱮᱫ ᱞᱮᱠᱟ᱾ ᱥᱚᱠᱛᱚ ᱢᱟᱨᱟᱝ ᱢᱟᱨᱠᱮᱴ ᱠᱟᱱᱟ, ᱥᱚᱠᱛᱚ ᱠᱟᱹᱥᱤ ᱠᱚᱠᱚ ᱜᱚᱡ ᱠᱚᱣᱟ ᱟᱨ ᱦᱟᱹᱠᱩ ᱠᱚ, ᱢᱟᱨᱟᱝ ᱢᱟᱨᱟᱝ ᱦᱟᱹᱠᱩ, ᱡᱟᱦᱟᱸ ᱞᱮᱠᱟᱱᱟᱜ ᱠᱟᱴᱠᱚᱢ ᱠᱚᱦᱚᱸ ᱢᱮᱱᱟᱜ ᱠᱚᱣᱟ᱾ ᱟᱪᱪᱷᱟ, 800, 400 ᱴᱟᱠᱟ ᱠᱤᱞᱳ ᱠᱟᱴᱠᱚᱢ᱾ ᱟᱨ ᱟᱹᱰᱤ ᱫᱤᱱ ᱠᱷᱚᱱ ᱤᱧ ᱦᱚᱸ ᱠᱟᱴᱠᱚᱢ ᱵᱟᱹᱧ ᱡᱚᱢ ᱟᱠᱟᱫ ᱠᱚᱣᱟ, ᱪᱮᱫ ᱞᱮᱠᱟ ᱠᱚ ᱵᱩᱡᱷᱟᱹᱜᱼᱟ᱾ ᱚᱱᱟ ᱪᱤᱞᱤᱠᱟ ᱞᱮ ᱪᱟᱞᱟᱣ ᱞᱮᱱ ᱡᱚᱠᱷᱚᱱ ᱠᱟᱴᱠᱚᱢ ᱡᱚᱢ ᱞᱮᱫ ᱠᱚᱣᱟᱞᱮ ᱛᱟᱦᱮᱸᱫ ᱟᱨ ᱵᱟᱞᱮ ᱡᱚᱢ ᱟᱠᱟᱫ ᱠᱚᱣᱟ᱾ ᱪᱤᱞᱤᱠᱟ ᱨᱮ ᱩᱱᱟᱹᱜ ᱵᱟᱡᱮ ᱠᱚᱨᱟᱣ ᱞᱮᱫᱼᱟ ᱛᱟᱦᱮᱸᱫ, ᱵᱮᱥ ᱵᱟᱹᱧ ᱵᱩᱡᱷᱟᱹᱣ ᱠᱮᱫᱼᱟ᱾ ᱠᱚᱴᱮᱡ ᱠᱟᱛᱮ, ᱟᱹᱰᱤ ᱫᱤᱱ ᱛᱟᱦᱮᱸᱫ ᱟᱞᱮ ᱞᱮ ᱚᱱᱠᱟ ᱞᱮ ᱡᱚᱢ ᱠᱚᱣᱟ ᱛᱟᱦᱮᱸᱫ ᱫᱚ, ᱟᱞᱮᱭᱟᱜ ᱢᱩᱰᱩ ᱛᱟᱦᱮᱸ ᱠᱟᱱᱟ ᱢᱤᱫᱴᱟᱝ, ᱚᱱᱟ ᱢᱩᱰᱩ ᱨᱮᱞᱮ ᱥᱟᱵ ᱠᱚᱣᱟ ᱛᱟᱦᱮᱸᱫ, ᱯᱟᱲ ᱞᱟᱜᱼᱟ ᱞᱮ ᱛᱟᱦᱮᱸᱫ ᱚᱱᱟ ᱢᱩᱰᱩ ᱥᱩᱨ ᱨᱮᱜᱮ᱾ ᱛᱚ ᱚᱸᱰᱮ ᱫᱟᱜ ᱠᱚ ᱟᱸᱡᱮᱫ ᱞᱮᱱᱠᱷᱟᱱ ᱚᱸᱰᱮ ᱠᱟᱴᱠᱚᱢ ᱠᱚ ᱩᱰᱩᱠᱚᱜᱼᱟ, ᱫᱷᱤᱨᱤ ᱠᱟᱴᱠᱚᱢ, ᱢᱟᱨᱟᱝ ᱢᱟᱨᱟᱝ ᱠᱟᱴᱠᱚᱢ᱾ ᱛᱚ ᱩᱱᱠᱩ ᱛᱟᱦᱮᱸᱫ ᱫᱚ ᱟᱞᱮᱭᱤᱧ ᱟᱭᱳ ᱛᱟᱦᱮᱸᱫ ᱩᱛᱩ ᱠᱚᱣᱟᱭ, ᱟᱹᱰᱤ ᱵᱮᱥ ᱵᱩᱡᱷᱟᱹᱜ ᱟᱠᱚ᱾ ᱟᱨ ᱱᱤᱛᱚᱜ ᱚᱱᱠᱟᱱ ᱠᱟᱴᱠᱚᱢ ᱛᱤᱥ ᱦᱚᱸ ᱵᱟᱹᱧ ᱡᱚᱢ ᱧᱟᱢ ᱟᱠᱟᱫ ᱠᱚᱣᱟ᱾ ᱛᱚ ᱱᱚᱰᱮ ᱦᱚᱸ ᱚᱱᱠᱟ ᱨᱮᱰ ᱵᱟᱞᱟ ᱠᱟᱴᱠᱚᱢ ᱫᱚ ᱵᱟᱠᱚ ᱚᱰᱚᱠᱚᱜᱼᱟ, ᱩᱱᱠᱩ ᱡᱟᱦᱟᱸ ᱟᱨᱟᱜ ᱠᱚ ᱧᱮᱞᱚᱜᱼᱟ, ᱩᱱᱠᱩ ᱠᱟᱴᱠᱚᱢ ᱫᱚ ᱵᱟᱝ, ᱱᱩᱠᱩ ᱫᱚ ᱦᱮᱸᱫᱮ ᱜᱮᱭᱟ, ᱦᱮᱸᱫᱮ ᱠᱟᱴᱠᱚᱢ ᱥᱮ ᱟᱨᱟᱜ ᱠᱟᱴᱠᱚᱢ ᱵᱮᱥ ᱵᱮᱥ ᱠᱚ ᱵᱩᱡᱷᱟᱹᱜᱼᱟ᱾ ᱛᱚ ᱪᱚᱞᱚ ᱧᱮᱞ ᱠᱚᱣᱟ ᱵᱚᱱ ᱠᱟᱴᱠᱚᱢ ᱠᱚ ᱟᱨ ᱦᱟᱹᱠᱩ ᱠᱚ ᱟᱨ ᱢᱚᱴᱚᱱ ᱠᱚ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱪᱟᱨᱡᱚ ᱵᱤᱦᱟᱨ ᱥᱮᱴᱮᱨ ᱦᱩᱭ ᱟᱠᱟᱱᱟ ᱱᱟᱦᱟᱜ᱾ ᱟᱨ ᱱᱚᱰᱮ ᱠᱟᱹᱴᱤᱡ ᱛᱤᱸᱜᱩ ᱟᱠᱟᱱᱟᱞᱮ ᱴᱨᱟᱯᱷᱤᱠ ᱨᱮ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱛᱮ ᱪᱟᱞᱟᱜᱼᱟ ᱮᱭᱟᱨᱯᱳᱨᱴ ᱥᱮᱫ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, 4 ᱱᱚᱢᱵᱚᱨ ᱢᱟᱨᱠᱮᱴ ᱦᱮᱡ ᱥᱮᱴᱮᱨ ᱦᱩᱭ ᱟᱠᱟᱱᱟ ᱱᱟᱦᱟᱜ᱾ ᱟᱨ ᱛᱤᱱᱟᱹᱝ ᱵᱷᱤᱲᱚ ᱜᱮᱭᱟ, ᱧᱮᱞ ᱫᱟᱲᱮᱭᱟᱜ ᱠᱟᱱᱟ ᱯᱮ᱾ ᱱᱚᱛᱮ ᱨᱮ ᱫᱮᱥᱤ ᱥᱤᱢ ᱠᱚᱠᱚ ᱟᱹᱠᱷᱨᱤᱧᱮᱫ ᱠᱚᱣᱟ᱾ ᱥᱚᱠᱛᱚ ᱵᱷᱤᱲᱚ᱾ ᱛᱮᱦᱮᱧ ᱜᱮ ᱡᱟᱹᱥᱛᱤ ᱵᱷᱤᱲᱚᱜᱼᱟ, ᱢᱟᱲᱟᱝ ᱦᱚᱸ ᱦᱮᱡ ᱵᱟᱲᱟ ᱟᱠᱟᱱ ᱜᱮᱭᱟ, ᱩᱱᱟᱹᱜ ᱵᱟᱠᱚ ᱵᱷᱤᱲᱚᱜᱼᱟ᱾ ᱱᱚᱰᱮ ᱦᱚᱲ ᱧᱮᱞ ᱫᱟᱲᱮᱭᱟᱠᱚ ᱠᱟᱱᱟ ᱯᱮ, ᱯᱟᱹᱪᱷᱞᱟᱹ ᱠᱚᱨᱮ ᱥᱮᱫ ᱠᱚ ᱦᱚᱸ ᱦᱤᱡᱩᱜ ᱠᱟᱱ ᱜᱮᱭᱟ᱾ ᱱᱚᱛᱮ ᱨᱮ ᱱᱩᱠᱩ ᱱᱚᱛᱮ ᱨᱮ ᱧᱮᱞ ᱫᱟᱲᱮᱭᱟᱠᱚ ᱠᱟᱱᱟ ᱯᱮ, ᱥᱤᱢ ᱢᱮᱱᱟᱜ ᱠᱚᱣᱟ᱾ ᱱᱚᱛᱮ ᱯᱩᱨᱟᱹ ᱡᱟᱢ ᱨᱟᱥᱛᱟ᱾ ᱱᱚᱛᱮ ᱱᱟᱦᱟᱜ ᱵᱚᱞᱚᱱᱟᱞᱮ ᱱᱚᱛᱮ, ᱟᱨ ᱱᱚᱛᱮ ᱨᱮ ᱜᱟᱹᱰᱤ ᱱᱟᱦᱟᱜ ᱯᱟᱨᱠᱤᱝ ᱦᱚᱴᱚ ᱠᱟᱜᱼᱟ ᱞᱮ, ᱫᱮᱱ ᱱᱚᱛᱮ ᱱᱟᱦᱟᱜ ᱦᱤᱡᱩᱜ ᱟᱞᱮ᱾ ᱟᱨ ᱱᱚᱛᱮ ᱧᱮᱞ ᱯᱮ, ᱮᱠᱪᱩᱭᱮᱞᱤ ᱱᱚᱜᱼᱚᱭ ᱱᱚᱰᱮ ᱱᱟᱦᱟᱜ ᱵᱚᱞᱚᱱ ᱞᱤᱧ, ᱦᱟᱸᱰᱮ ᱫᱚ, ᱚᱸᱰᱮ ᱫᱚ ᱨᱚᱝ ᱵᱟᱹᱞᱤᱧ ᱞᱟᱹᱭᱟᱫ ᱯᱮᱭᱟ᱾ ᱱᱚᱜᱼᱚᱭ ᱱᱚᱰᱮ ᱱᱟᱦᱟᱜ ᱵᱚᱞᱚᱱᱟᱞᱮ, ᱱᱚᱰᱮᱱᱟᱜ ᱠᱟᱹᱥᱤ ᱠᱚ ᱱᱚᱰᱮ ᱫᱚ ᱜᱚᱡ ᱟᱠᱟᱫ ᱠᱚᱣᱟ ᱠᱚ ᱥᱚᱠᱛᱚ, ᱧᱮᱞ ᱫᱟᱲᱮᱭᱟᱠᱚ ᱠᱟᱱᱟ ᱯᱮ ᱱᱚᱣᱟ ᱠᱚᱨᱮ᱾ ᱛᱮᱦᱮᱧ ᱜᱟᱹᱰᱤ ᱫᱚᱦᱚ ᱨᱮᱱᱟᱜ ᱡᱟᱭᱜᱟ ᱜᱮ ᱵᱟᱹᱪᱩᱜ ᱟᱹᱱᱤᱡ᱾ ᱦᱚᱸ, ᱵᱟᱭᱤᱠ ᱛᱮᱜᱮ ᱦᱤᱡᱩᱜ ᱵᱮᱥ᱾ ᱧᱮᱞ ᱫᱟᱲᱮᱭᱟᱜ ᱠᱟᱱᱟ ᱯᱮ, ᱟᱨ ᱯᱩᱨᱟᱹ ᱵᱷᱤᱲᱚ ᱛᱮᱦᱮᱧ᱾ ᱪᱮᱫ ᱞᱮᱠᱟ ᱨᱮ? ᱱᱚᱰᱮ ᱫᱚ ᱟᱨ ᱢᱟᱲᱟᱝ ᱦᱚᱸᱞᱟᱝ ᱦᱮᱡ ᱵᱟᱲᱟ ᱠᱟᱱ ᱜᱮᱭᱟ᱾ ᱱᱚᱰᱮ ᱫᱚᱦᱚᱭ ᱢᱮ, ᱚᱸᱰᱮ᱾ ᱯᱚᱱᱤ ᱯᱚᱨᱤᱵᱟᱦᱟ ᱠᱚ ᱦᱟᱴ ᱟᱠᱟᱫ, ᱧᱮᱞ ᱫᱟᱲᱮᱭᱟᱜ ᱠᱟᱱᱟ ᱯᱮ᱾ ᱨᱟᱥᱛᱟ ᱠᱚᱨᱮ ᱵᱟᱭᱤᱠ ᱠᱚ ᱫᱚᱦᱚ ᱯᱮᱨᱮᱡ ᱟᱠᱟᱫᱼᱟ ᱱᱚᱰᱮ᱾ 100 ᱴᱟᱠᱟ? ଏଟା କେତେ? 1400। ଏଟା ନେବେ ଦୁଇଟାକୁ 700, ଏଟା ନେବେ ଦୁଇଟାକୁ 500। ଚିଙ୍ଗୁଡ଼ି କେତେ ଏଟା? 600 କି 550। 550। ଦେଶୀ ଆଜ୍ଞା, ଦେଶୀ। କିଲେ ନିଅ 540 ଟଙ୍କା, ଯାଅ, କିଲେ ନିଅ 540। କିଲେ ନେଲେ 500। 600 ଥିଲା। କମ୍। ଏଟା କେତେ? 1000 ଟଙ୍କା। 1000 ଟଙ୍କା? କିଲେ? କିଲେ 1000 ଟଙ୍କା। 8 ପିସ୍ ପକେଇଦେगा। ଆଉ 1 ପିସ୍ ପକେଇଦେगा। ᱧᱮᱞ ᱛᱤᱱᱟᱹᱜ ᱵᱷᱤᱲᱚᱜᱼᱟ ᱱᱚᱰᱮ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱯᱩᱨᱟᱹ ᱵᱷᱤᱲᱚᱜ᱾ ᱱᱚᱛᱮ ᱟᱨᱦᱚᱸ ᱢᱮᱱᱟᱜ ᱜᱮᱭᱟ ᱢᱟᱲᱟᱝ ᱥᱮᱫ, ᱟᱨ ᱥᱚᱠᱛᱚ ᱠᱚ ᱵᱷᱤᱲᱚᱜ ᱜᱮᱭᱟ᱾ ᱢᱟᱨᱟᱝ ᱢᱟᱨᱟᱝ ᱦᱟᱹᱠᱩ ᱠᱚ ᱜᱮᱫ ᱟᱠᱟᱫ ᱠᱚᱣᱟ ᱱᱚᱰᱮ᱾ ଏଟା କେତେ? କିଲେ କେତେ? 400। କେତେ ଚିଙ୍ଗୁଡ଼ି କେତେ? 500, 400, 460। ᱠᱟᱹᱥᱤ ᱱᱚᱰᱮ 800 ᱴᱟᱠᱟ ᱠᱤᱞᱳ᱾ କିଲେ ନେଇକି ଯିବ? ଆପଣ କହିଲେ କେତେ? ଦେଖନ୍ତୁ, ଏ ଅଧ କିଲୋ ନେଲେ 400 ଟଙ୍କା। 1 किलो लेंगे। मैडम, आइए ना कभी, पहले बार हमारे पास लिए ना, पहली बार लेंगे ना। ᱴᱟᱞᱠᱟᱞᱟᱜ ᱠᱟᱱᱟ ᱠᱚ ᱱᱚᱰᱮ ᱦᱚᱲ ᱠᱚ ᱠᱚ ᱦᱚᱦᱚ ᱟᱠᱚ᱾ ᱚᱱᱟ ᱯᱟᱥᱴᱟ, ᱱᱚᱣᱟ ᱯᱟᱥᱴᱟ᱾ ᱱᱩᱭ ᱥᱟᱨᱠ ᱦᱟᱹᱠᱩ ᱡᱚᱢ ᱥᱟᱱᱟᱭᱮ ᱠᱟᱱᱟ᱾ ᱧᱮᱞᱮᱫ ᱠᱚᱣᱟᱞᱮ ᱟᱯᱮ ᱚᱠᱟ ᱥᱮᱫ ᱨᱮ ᱵᱮᱥ ᱫᱷᱟᱨᱟ ᱠᱚᱠᱚ ᱧᱟᱢᱚᱜᱼᱟ, ᱤᱫᱤ ᱠᱚᱣᱟᱞᱮ᱾ ᱡᱚᱛᱚ ᱠᱷᱚᱱ ᱫᱟᱢ ᱦᱟᱹᱠᱩ ᱱᱩᱠᱩ᱾ ମାଛ କେତେ? 200। 200। 180। କେତେ? 700, 600। ᱚᱸᱰᱮ ᱠᱮᱛᱮ? 1200᱾ ᱢᱟᱜᱽᱨᱤ ᱦᱟᱹᱠᱩ ᱱᱚᱰᱮ᱾ ᱮᱭ ᱫᱮᱠᱷᱚ ᱠᱮᱲᱮ ᱵᱚᱲᱚ ᱵᱚᱲᱚ ᱢᱟᱜᱩᱨ᱾ ᱢᱟᱜᱩᱨ ᱠᱤᱞᱳ ᱠᱮᱛᱮ? 200᱾ ᱠᱟᱴᱠᱚᱢ, ᱠᱟᱴᱠᱚᱢ ᱯᱮᱨᱮᱡ ᱟᱠᱟᱱᱟ ᱠᱚ, ᱠᱟᱴᱠᱚᱢ᱾ ᱟᱹᱰᱤ ᱢᱟᱨᱟᱝ ᱱᱚᱰᱮ᱾ ᱞᱚᱵᱥᱴᱟᱨ ᱠᱚ ᱩᱱᱠᱩ, ᱞᱚᱵᱥᱴᱟᱨ᱾ ᱮᱢᱤᱛᱤ ᱮᱭ ᱠᱟᱴᱠᱚᱢ ᱜᱩᱰᱟ ᱵᱚᱞᱚ, ᱫᱷᱤᱨᱤ ᱠᱟᱴᱠᱚᱢ ᱠᱟᱱᱟ ᱠᱚ ᱱᱩᱠᱩ ᱫᱚ᱾ ᱚᱱᱛᱮ ᱫᱚ ᱮᱭ ᱠᱚᱝᱠᱚᱲᱟ ᱠᱟᱱᱟ᱾ ᱱᱩᱠᱩ ᱵᱮᱥ ᱦᱟᱹᱠᱩ ᱠᱚ ᱱᱚᱰᱮ ᱧᱮᱞ ᱫᱟᱲᱮ ᱠᱚ ᱠᱟᱱᱟ ᱯᱮ᱾ ᱮᱰᱮ ᱞᱚᱢᱵᱟᱴᱟ᱾ ᱥᱮᱴᱟ ᱠᱤ? ᱪᱤᱠᱮᱱ ᱡᱚᱛᱚ, ᱱᱚᱰᱮ ᱪᱤᱠᱮᱱ ᱫᱚᱠᱟᱱ ᱠᱟᱱᱟ ᱱᱚᱣᱟ ᱯᱟᱥᱴᱟ ᱨᱮᱫᱚ᱾ ଅଣ୍ଡା ନେଇକି ଯିବା ଗୋଟେ ଟ୍ରେ। ଅଣ୍ଡା ଟ୍ରେ କେତେ? ᱩᱱᱤ ᱚᱱᱛᱮ ᱠᱷᱚᱱᱟᱜ ᱦᱤᱡᱩᱜ ᱠᱟᱱᱟ ᱛᱟᱹᱞᱤᱧ᱾ ᱱᱤᱛᱚᱝ ᱟᱞᱮ ᱨᱩᱣᱟᱹᱲ ᱠᱟᱱᱟᱞᱮ ᱱᱚᱰᱮ ᱪᱤᱠᱮᱱ, ᱥᱚᱨᱤ, ᱢᱚᱴᱚᱱ ᱠᱤᱨᱤᱧ ᱠᱮᱜᱼᱟ ᱞᱮ ᱟᱨ ᱚᱸᱰᱮ ᱞᱮ ᱴᱨᱮ ᱞᱮ ᱤᱫᱤ ᱛᱚᱨᱟᱭᱟ, ᱢᱤᱫᱴᱟᱝ ᱴᱨᱮ᱾ ᱱᱤᱛᱚᱜ ᱫᱚ ᱨᱩᱣᱟᱹᱲ ᱠᱟᱱᱟ ᱱᱟᱦᱟᱜ ᱞᱮ᱾ ᱥᱩᱭᱴᱤ ᱡᱚᱢᱟᱹᱧ ᱱᱚᱣᱟ᱾ ᱫᱮ, 20 ᱴᱟᱠᱟ ᱨᱮᱱᱟᱜ ᱫᱮ᱾ 20 ᱴᱟᱠᱟ ᱨᱮᱱᱟᱜ ᱱᱚᱣᱟ ᱚᱱᱟ ᱞᱮ ᱤᱫᱤ ᱛᱚᱨᱟᱭᱮᱜᱼᱟ᱾ ନା, ନା। 150 ଆଜ୍ଞା। ᱱᱚᱜᱼᱚᱭ ᱛᱚᱨᱟ ᱧᱮᱞ ᱫᱟᱲᱮᱭᱟᱜ ᱠᱟᱱᱟ, ᱢᱚᱴᱚᱱ ᱤᱥᱤᱱ ᱦᱩᱭᱱᱟ ᱟᱨ ᱱᱤᱛᱚᱜ ᱫᱚ ᱱᱟᱦᱟᱜ ᱞᱟᱧᱪ ᱦᱩᱭᱩᱜᱼᱟ ᱱᱟᱦᱟᱜ᱾ ᱦᱮᱞᱳ, ᱜᱩᱰ ᱤᱵᱷᱤᱱᱤᱝ᱾ ᱟᱨ ᱱᱤᱛᱚᱝ ᱵᱟᱡᱟᱜ ᱠᱟᱱᱟ 5ᱴᱟ᱾ ᱟᱨ ᱱᱟᱦᱟᱜ ᱱᱤᱛᱚᱜ ᱟᱹᱞᱤᱧ ᱪᱟᱞᱟᱜ ᱠᱟᱱᱟᱞᱤᱧ ᱰᱚᱢᱲᱟ ᱥᱮᱫ᱾ ᱟᱨ ᱮᱠᱪᱩᱭᱮᱞᱤ ᱰᱚᱢᱲᱟ ᱚᱱᱟ ᱠᱷᱟᱹᱛᱤᱨ ᱪᱟᱞᱟᱜ ᱠᱟᱱᱟᱞᱤᱧ ᱡᱮ ᱟᱹᱞᱤᱧ ᱥᱟᱭᱠᱮᱞ ᱟᱹᱜᱩ ᱞᱤᱧ ᱥᱮᱱᱚᱜ ᱠᱟᱱᱟ ᱱᱟᱦᱟᱜ, ᱟᱹᱞᱤᱧ ᱡᱚᱠᱷᱟᱨ ᱥᱟᱭᱠᱮᱞ᱾ ᱛᱚ ᱵᱤᱴᱤ ᱱᱟᱦᱟᱜ ᱱᱚᱰᱮ ᱦᱤᱡᱩᱜ ᱥᱮᱱᱚᱜ ᱡᱚᱠᱷᱟᱨ ᱚᱥᱩᱵᱤᱫᱷᱟᱜ ᱠᱟᱱᱟ ᱥᱮ, ᱠᱟᱹᱴᱤᱡ ᱛᱟᱲᱟᱢ ᱛᱮᱜᱮ ᱫᱤᱱ ᱜᱤᱧ ᱤᱫᱤᱭᱮ ᱠᱟᱹᱱᱟᱹᱧ, ᱟᱹᱜᱩᱭᱮ ᱠᱟᱹᱱᱟᱹᱧ᱾ ᱛᱚ ᱚᱱᱟ ᱠᱷᱟᱹᱛᱤᱨ ᱢᱮᱱᱮᱫᱼᱟ ᱞᱤᱧ ᱥᱟᱭᱠᱮᱞ ᱢᱤᱫᱴᱟᱝ ᱟᱹᱜᱩ ᱞᱮᱠᱷᱟᱱ ᱜᱟᱱᱚᱜᱼᱟ᱾ ᱛᱚ ᱥᱟᱭᱠᱮᱞ ᱫᱚᱠᱟᱱ ᱜᱮ ᱱᱟᱦᱟᱜ ᱪᱟᱞᱟᱣ ᱦᱩᱭᱩᱜ ᱠᱟᱱᱟ᱾ ᱟᱨ ᱥᱠᱩᱴᱤ ᱢᱟ ᱦᱟᱡᱵᱮᱱᱰ ᱛᱟᱹᱠᱤᱱ ᱰᱮᱞᱤ ᱜᱮᱠᱤᱱ ᱤᱫᱤᱭᱮᱫᱼᱟ᱾ ᱛᱚ ᱚᱱᱟ ᱠᱷᱟᱹᱛᱤᱨ ᱞᱤᱧ ᱵᱷᱟᱹᱵᱤ ᱠᱮᱜᱼᱟ ᱞᱤᱧ ᱢᱤᱫᱴᱟᱝ ᱥᱟᱭᱠᱮᱞ ᱞᱤᱧ ᱟᱹᱜᱩᱭᱟ, ᱮᱱᱠᱷᱟᱱ ᱫᱚ ᱟᱹᱞᱤᱧ ᱢᱟ ᱪᱮᱫ ᱦᱚᱸ ᱵᱟᱝ, ᱛᱟᱲᱟᱢ ᱫᱟᱲᱮᱭᱟᱜ ᱜᱮᱭᱟᱞᱤᱧ, ᱵᱟᱴ ᱜᱤᱫᱽᱨᱟᱹ ᱮᱠᱪᱩᱭᱮᱞᱤ ᱩᱱᱤ ᱛᱟᱲᱟᱢ ᱛᱟᱲᱟᱢ ᱛᱮ ᱩᱱᱟᱹᱜ ᱡᱤᱞᱤᱧ ᱪᱟᱞᱟᱜ ᱠᱟᱱᱟᱭ᱾ ᱛᱚ ᱚᱱᱟ ᱠᱷᱟᱹᱛᱤᱨ ᱵᱷᱟᱹᱵᱤ ᱟᱠᱟᱫ ᱞᱤᱧ ᱢᱤᱫᱴᱟᱝ ᱥᱟᱭᱠᱮᱞ ᱞᱤᱧ ᱟᱹᱜᱩᱭᱟ᱾ ᱟᱨ ᱪᱮᱫ ᱞᱮᱠᱟᱱᱟᱜ ᱥᱟᱭᱠᱮᱞ ᱱᱟᱦᱟᱜ ᱞᱤᱧ ᱟᱹᱜᱩᱭᱮᱫᱼᱟ, ᱫᱮᱠᱷᱟᱣ ᱟᱯᱮᱭᱟᱞᱤᱧ ᱱᱟᱦᱟᱜ᱾ ᱟᱨ ᱢᱟᱲᱟᱝ ᱥᱮᱫ ᱵᱞᱚᱜ ᱨᱮ ᱛᱟᱦᱮᱱ ᱯᱮ ᱛᱟᱵᱚᱱ ᱱᱟᱦᱟᱜ᱾ ᱟᱨ ᱛᱤᱱᱟᱹᱜ ᱛᱤᱱᱟᱹᱜ ᱯᱨᱟᱭᱤᱥ ᱛᱟᱦᱮᱱ ᱠᱟᱱᱟ ᱱᱟᱦᱟᱜ ᱥᱟᱭᱠᱮᱞᱟᱜ ᱱᱤᱭᱟᱹ ᱵᱟᱨᱥᱤᱧ, ᱛᱚ ᱚᱱᱟ ᱱᱟᱦᱟᱜ ᱤᱧ ᱞᱟᱹᱭ ᱟᱹᱵᱤᱱᱟ᱾ ᱟᱨ ᱱᱚᱰᱮ ᱦᱟᱥᱵᱮᱱᱰ ᱛᱟᱹᱠᱤᱱ ᱠᱤᱱ ᱦᱤᱡᱩᱜ ᱠᱟᱱᱟ ᱱᱤᱛᱚᱝ, ᱟᱨ ᱟᱹᱞᱤᱧ ᱥᱩᱢᱩᱝ ᱜᱮᱞᱤᱧ ᱪᱟᱞᱟᱜ ᱠᱟᱱᱟ, ᱟᱹᱞᱤᱧ ᱦᱟᱥᱵᱮᱱᱰ ᱟᱨ ᱟᱹᱞᱤᱧ ᱜᱮ᱾ ᱟᱨ ᱵᱤᱴᱤ ᱛᱟᱹᱠᱤᱱ ᱫᱚ ᱵᱟᱹᱞᱤᱧ ᱤᱫᱤᱭᱮᱫ ᱠᱤᱱᱟ, ᱪᱮᱫᱟᱜ ᱥᱮ ᱥᱠᱩᱴᱤ ᱛᱮ ᱪᱟᱞᱟᱜ ᱠᱟᱱᱟᱞᱤᱧ, ᱟᱨ ᱱᱚᱰᱮ ᱥᱩᱨ ᱜᱮᱭᱟ ᱥᱮ, ᱮᱱᱠᱷᱟᱱ ᱫᱚ ᱥᱠᱩᱴᱤ ᱛᱮᱞᱤᱧ ᱪᱟᱞᱟᱜᱼᱟ᱾ ᱟᱨ ᱟᱡ ᱮ ᱢᱮᱱᱮᱫᱼᱟ ᱤᱧ ᱱᱟᱦᱟᱜ ᱥᱟᱭᱠᱮᱞᱤᱧ ᱞᱟᱜᱟ ᱟᱹᱜᱩᱭᱟ, ᱟᱨ ᱤᱧ ᱱᱟᱦᱟᱜ ᱥᱠᱩᱴᱤ ᱛᱮᱧ ᱦᱤᱡᱩᱜᱼᱟ ᱱᱟᱦᱟᱜ᱾ ᱛᱚ ᱚᱱᱟ ᱠᱷᱟᱹᱛᱤᱨ ᱵᱤᱴᱤ ᱛᱟᱹᱠᱤᱱ ᱫᱚ ᱵᱟᱹᱞᱤᱧ ᱤᱫᱤᱭᱮᱫ ᱠᱤᱱᱟ᱾ ᱟᱨ ᱦᱚᱯᱚᱱ ᱵᱤᱴᱤ ᱨᱟᱜᱮᱜᱼᱟᱭ ᱛᱟᱦᱮᱸ ᱫᱚ ᱟᱹᱞᱤᱧ ᱦᱤᱡᱩᱜ ᱡᱚᱠᱷᱚᱱ, ᱛᱚ ᱠᱟᱹᱴᱤᱡ ᱥᱚᱢᱚᱭ ᱪᱟᱞᱟᱣ ᱠᱟᱛᱮ ᱛᱷᱤᱨ ᱮᱱᱟᱭ᱾ ᱛᱚ ᱩᱱᱤ ᱫᱚ ᱚᱱᱠᱟ ᱜᱮ, ᱛᱟᱨᱯᱚᱨᱮ ᱱᱟᱦᱟᱜ ᱟᱨᱚ ᱛᱷᱤᱨᱚᱜ ᱟᱭ ᱱᱟᱦᱟᱜ᱾ ᱟᱨ ᱢᱮᱱ ᱟᱠᱟᱫᱮᱭᱟ ᱱᱟᱦᱟᱜ ᱞᱤᱧ ᱢᱚᱢᱚᱛᱟ ᱡᱮ ᱨᱟᱜᱽ ᱠᱷᱟᱱ ᱱᱟᱦᱟᱜ ᱞᱟᱹᱭ ᱟᱹᱞᱤᱧ ᱢᱮ, ᱯᱷᱳᱱ ᱟᱹᱞᱤᱧ ᱢᱮ, ᱮᱱᱠᱷᱟᱱ ᱫᱚ ᱞᱚᱜᱚᱱ ᱫᱷᱟᱨᱟ ᱞᱤᱧ ᱦᱤᱡᱩᱜᱼᱟ᱾ ᱟᱨ ᱛᱚ ᱪᱚᱞᱚ ᱧᱮᱞ ᱞᱮᱜᱮ ᱵᱚᱱ ᱫᱚᱠᱟᱱ ᱥᱟᱭᱠᱮᱞ᱾ ᱤᱧᱟᱹᱜ ᱦᱮᱞᱢᱮᱴ ᱠᱚ ᱵᱟᱝ ᱦᱚᱨᱚᱜ ᱞᱮᱠᱷᱟᱱ ᱫᱚ ᱱᱚᱰᱮ ᱫᱚ ᱴᱨᱟᱯᱷᱤᱠ ᱯᱩᱞᱤᱥ ᱠᱚ ᱥᱟᱥᱟᱵ ᱠᱟᱱᱟ ᱠᱚ ᱟᱹᱰᱤ ᱥᱚᱠᱛᱚ᱾ ᱱᱚᱣᱟ ᱠᱮᱨᱩᱪᱚᱨᱟ ᱯᱟᱨᱠ ᱞᱮᱠᱟᱛᱮ ᱪᱟᱞᱟᱜ, ᱦᱮᱸ? ᱠᱮᱨᱩᱪᱚᱨᱟ ᱯᱟᱨᱠ, ᱦᱮᱸ? ପୁରା ପଡ଼ିବ। ହଉ, ଚଲ। ୱାଚ୍ ଦୋକାନ। इसका देखिए घड़ी, सब बैटरी डाउन। नीरज कुमार सिंह। लेकिन ये वाला तो नहीं मिलेगा। ᱜᱷᱚᱱᱴᱟ ᱫᱚᱠᱟᱱ, ᱣᱟᱪ ᱫᱚᱠᱟᱱ ᱦᱮᱡ ᱟᱠᱟᱱᱟᱞᱤᱧ ᱱᱚᱰᱮ᱾ 8847। ᱵᱮᱥ ᱵᱮᱥ ᱣᱟᱪ ᱢᱮᱱᱟᱜᱼᱟ᱾ ᱯᱷᱟᱭᱱᱟᱞᱤ ᱱᱚᱜᱼᱚᱭ ᱱᱚᱣᱟ ᱤᱫᱤ ᱦᱩᱭᱱᱟ, ᱧᱮᱞ ᱫᱟᱲᱮᱭᱟᱜ ᱠᱟᱱᱟ ᱯᱮ ᱣᱟᱪ᱾ ତା ସାଇଜ୍‌ର ଏଟା କେମିତି ଇଏ କରିବା? ସାଇଜ୍‌ଟା? ହଁ, ସାଇଜ୍ କରିଦେବା। ᱱᱚᱣᱟ ᱯᱟᱲᱟᱭᱮᱱᱟ 1000᱾ କେତେ? ନାଇଁ, ହେବ ନାହିଁ, ସେ ଢିଲା ହେବ। ᱱᱚᱣᱟ ᱮᱠᱪᱩᱭᱮᱞᱤ 1100 ᱴᱟᱠᱟ ᱢᱮᱱᱮᱫᱼᱟᱭ ᱛᱟᱦᱮᱸ ᱫᱚ᱾ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱣᱟᱪ ᱠᱤᱨᱤᱧ ᱦᱩᱭᱱᱟ ᱢᱚᱢᱚᱛᱟ ᱡᱚᱠᱷᱟᱨ᱾ ᱟᱨ ᱫᱮᱠᱷᱟᱣ ᱯᱮᱭᱟᱹᱧ ᱪᱮᱫ ᱞᱮᱠᱟᱱᱟᱜ ᱣᱟᱪ ᱠᱟᱱᱟ᱾ ᱟᱨ ᱱᱚᱜᱼᱚᱭ, ᱟᱨ ᱱᱤᱛᱚᱜ ᱪᱟᱞᱟᱜ ᱟᱹᱞᱤᱧ ᱥᱟᱭᱠᱮᱞ ᱫᱚᱠᱟᱱ ᱴᱷᱮᱱ᱾ ᱟᱨ ᱥᱟᱭᱠᱮᱞ ᱫᱚᱠᱟᱱ ᱦᱟᱱᱟ ᱢᱟᱲᱟᱝ ᱥᱮᱫ ᱨᱮ ᱢᱮᱱᱟᱜᱼᱟ᱾ ᱟᱨ ᱵᱟᱹᱭ ᱵᱟᱹᱭ ᱛᱮ ᱟᱹᱭᱩᱵ ᱤᱫᱤᱜ ᱠᱟᱱᱟ ᱱᱟᱦᱟᱜ᱾ 1200 ᱫᱟᱢ ᱞᱟᱜᱼᱟᱭ ᱛᱟᱦᱮᱸ ᱫᱚ, ᱟᱨ ᱱᱚᱣᱟ 1050 ᱴᱟᱠᱟ ᱛᱮ ᱮᱢᱟᱫ ᱞᱤᱧᱟᱭ᱾ ᱱᱚᱣᱟ ᱫᱚ ᱦᱩᱭᱩᱜ ᱠᱟᱱᱟ ᱥᱳᱱᱟᱴᱟ ᱠᱳᱢᱯᱟᱱᱤ ᱨᱮᱱᱟᱜ ᱣᱟᱪ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱟᱭᱠᱮᱞ ᱫᱚᱠᱟᱱ ᱦᱮᱡ ᱥᱮᱴᱮᱨ ᱦᱩᱭ ᱟᱠᱟᱱᱟ ᱱᱟᱦᱟᱜ᱾ ᱟᱨ ᱫᱮᱞᱟ ᱵᱚᱱ ᱧᱮᱞ ᱞᱮᱜᱮ ᱚᱠᱟ ᱞᱮᱠᱟᱱᱟᱜ ᱥᱟᱭᱠᱮᱞ ᱢᱮᱱᱟᱜᱼᱟ ᱱᱚᱰᱮ᱾ ᱱᱚᱰᱮ ᱛᱟᱠᱚ ᱜᱳᱫᱟᱢ ᱨᱮᱞᱤᱧ ᱦᱮᱡ ᱟᱠᱟᱱᱟ᱾ ᱚᱠᱟ ᱞᱮᱠᱟᱱᱟᱜ ᱥᱟᱭᱠᱮᱞ ᱠᱚ ᱢᱮᱱᱟᱜᱼᱟ, ᱧᱮᱞᱟᱵᱚ ᱫᱮᱞᱟ᱾ ᱪᱮᱛᱟᱱ ᱨᱮᱠᱚ ᱫᱚᱦᱚ ᱟᱠᱟᱜᱼᱟ, ᱞᱟᱛᱟᱨ ᱨᱮᱦᱚᱸ ᱢᱮᱱᱟᱜᱼᱟ᱾ ଲେଡିଜ୍ ସାଇକେଲ ଦେଖା। Lady bird? ହଁ। लेडीज बास्केट का। ଦେଖିବା। ଶାଢ଼ୀ କୋଉଠି ରଖିଛ? ଲଗା। ᱱᱚᱜᱼᱚᱭ ᱱᱚᱣᱟ ᱥᱟᱭᱠᱮᱞ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱦᱟᱯᱮ ᱱᱚᱣᱟ ᱨᱤᱯᱮᱭᱟᱨᱤᱝ ᱞᱮᱜᱮ, ᱡᱚᱛᱚᱣᱟᱜ ᱞᱟᱜᱟᱣ ᱞᱮᱜᱮ, ᱫᱮᱱ ᱧᱮᱞ ᱦᱚᱪᱚ ᱯᱮᱭᱟᱹᱧ ᱱᱟᱦᱟᱜ ᱪᱮᱫ ᱞᱮᱠᱟ᱾ ᱟᱨ ᱱᱚᱛᱮ ᱥᱟᱡᱟᱣ ᱪᱟᱹᱞᱩ ᱟᱠᱟᱱᱟ ᱥᱟᱭᱠᱮᱞ ᱠᱚ ᱟᱨ ᱮᱴᱟᱜ ᱠᱚ᱾ ᱫᱚᱠᱟᱱ ᱱᱚᱛᱮ ᱫᱚ ᱫᱚᱠᱟᱱ ᱨᱩᱢ ᱠᱟᱱᱟ, ᱟᱨ ᱦᱟᱸᱰᱮ ᱡᱟᱦᱟᱸ ᱞᱮ ᱪᱟᱞᱟᱣ ᱞᱮᱱᱟ ᱚᱱᱟ ᱫᱚ ᱜᱚᱫᱟᱢ ᱠᱟᱱᱟ ᱛᱮ᱾ ᱜᱤᱫᱽᱨᱟᱹ ᱠᱚᱣᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱥᱟᱭᱠᱮᱞ, ᱦᱚᱯᱚᱱ ᱦᱚᱯᱚᱱ ᱜᱤᱫᱽᱨᱟᱹ ᱠᱚᱣᱟᱜ᱾ ᱴᱩᱭᱤᱝᱠᱤᱞ ᱮ ᱢᱮᱱᱮᱫᱼᱟ ᱛᱮ ᱤᱧ ᱡᱚᱠᱷᱚᱱ ᱟᱹᱜᱩᱭ ᱵᱤᱱ, ᱛᱚ ᱩᱱᱤ ᱜᱮ ᱢᱮᱛᱟᱭ ᱠᱟᱱᱟ ᱟᱢᱟᱜ ᱵᱟᱨᱛᱷᱰᱮ ᱨᱮ ᱱᱟᱦᱟᱜ ᱞᱤᱧ ᱠᱤᱨᱤᱧ ᱟᱢᱟ᱾ ᱟᱨ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱵᱟᱭᱤᱠ ᱠᱚ ᱢᱮᱱᱟᱜᱼᱟ, ᱜᱤᱫᱽᱨᱟᱹ ᱠᱚᱣᱟᱜ ᱵᱟᱭᱤᱠ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱵᱟᱭᱤᱠ ᱜᱤᱫᱽᱨᱟᱹ ᱠᱚᱣᱟᱜ᱾ ᱛᱚ ᱱᱚᱰᱮ ᱞᱤᱧ ᱠᱩᱞᱤ ᱞᱮᱜᱮ ᱛᱤᱱᱟᱹᱜ ᱛᱮ ᱮᱢᱚᱜᱼᱟᱭ᱾ ᱢᱮᱱᱮᱫᱼᱟᱭ 7000᱾ ᱟᱨ ᱯᱷᱟᱭᱱᱟᱞᱤ ᱥᱟᱭᱠᱮᱞ ᱞᱤᱧ ᱠᱤᱨᱤᱧ ᱦᱩᱭ ᱠᱮᱜᱼᱟ ᱱᱟᱦᱟᱜ᱾ ᱟᱨ ᱱᱚᱛᱮ ᱨᱮ ᱦᱟᱥᱵᱮᱱᱰ ᱛᱤᱠᱤᱱ ᱯᱮ ᱧᱮᱞ ᱫᱟᱲᱮᱭᱟᱠᱤᱱ ᱠᱟᱱᱟ, ᱫᱩᱲᱩᱵ ᱪᱟᱵᱟᱭᱮᱱᱟ ᱠᱤᱱ ᱱᱚᱰᱮ ᱥᱟᱭᱠᱮᱞ ᱨᱮ᱾ ᱟᱨ ᱱᱚᱜᱼᱚᱭ ᱱᱚᱣᱟ ᱠᱟᱞᱟᱨ ᱥᱟᱭᱠᱮᱞ ᱠᱤᱨᱤᱧ ᱟᱠᱟᱫ ᱞᱤᱧ᱾ ᱟᱨ ᱱᱚᱣᱟ ᱥᱟᱭᱠᱮᱞ ᱤᱫᱤ ᱠᱮᱜᱼᱟᱭ, 7000 ᱮ ᱤᱫᱤ ᱠᱮᱜᱼᱟ᱾ ᱟᱨ 7500 ᱴᱟᱠᱟ ᱫᱟᱢ ᱞᱟᱜᱼᱟ ᱪᱮ? 7500 ᱴᱟᱠᱟ ᱫᱟᱢ ᱞᱟᱜᱼᱟᱭ, ᱛᱚ 7000 ᱤᱫᱤ ᱠᱮᱜᱼᱟᱭ ᱱᱚᱣᱟ ᱥᱟᱭᱠᱮᱞ, ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱝᱠᱟ᱾ ᱟᱨ ᱱᱤᱛᱚᱝ ᱦᱟᱥᱵᱮᱱᱰ ᱛᱤᱠᱤᱱ ᱫᱚ ᱥᱟᱭᱠᱮᱞ ᱛᱮᱠᱤᱱ ᱪᱟᱞᱟᱜᱼᱟ, ᱟᱨ ᱟᱹᱞᱤᱧ ᱫᱚ ᱥᱠᱩᱴᱤ ᱛᱮᱞᱤᱧ ᱪᱟᱞᱟᱜᱼᱟ᱾ ᱛᱚ ᱟᱨ ᱱᱚᱜᱼᱚᱭ ᱛᱟᱨᱟ ᱥᱟᱭᱠᱮᱞ ᱧᱮᱞ ᱫᱟᱲᱮᱭᱟᱜ ᱠᱟᱱᱟ ᱯᱮ, ᱛᱚ ᱪᱚᱞᱚ, ᱟᱢ ᱢᱟᱲᱟᱝ ᱢᱮ ᱛᱟᱞᱟᱝ, ᱤᱧ ᱱᱟᱦᱟᱜ ᱯᱟᱹᱪᱷᱞᱟᱹ ᱯᱟᱹᱪᱷᱞᱟᱹ ᱛᱮ᱾ ᱥᱚᱱᱩ, ᱟᱢ ᱢᱟᱲᱟᱝ ᱢᱟᱲᱟᱝ ᱛᱮ, ᱤᱧ ᱯᱟᱹᱪᱷᱞᱟᱹ ᱯᱟᱹᱪᱷᱞᱟᱹ ᱛᱮ, ᱪᱮ ᱤᱧ ᱢᱟᱲᱟᱝ ᱢᱟᱲᱟᱝ ᱛᱮ, ᱟᱢ ᱯᱟᱹᱪᱷᱞᱟᱹ ᱯᱟᱹᱪᱷᱞᱟᱹ ᱛᱮ? ᱡᱮᱢᱛᱤ ᱞᱮᱵᱤ ᱢᱮᱱᱮᱜᱼᱟ᱾ ᱴᱷᱤᱠ ᱜᱮᱭᱟ, ᱱᱚᱜᱼᱚᱭ ᱛᱚᱨᱟ ᱧᱮᱞ ᱯᱮ ᱥᱟᱭᱠᱮᱞ᱾ ᱛᱚ ᱪᱚᱞᱚ, ᱤᱧ ᱦᱚᱸ ᱱᱤᱛᱚᱜ ᱤᱧ ᱪᱟᱞᱟᱜᱼᱟ ᱱᱩᱭ ᱯᱟᱹᱪᱷᱞᱟᱹ ᱯᱟᱹᱪᱷᱞᱟᱹ ᱛᱮ ᱱᱟᱦᱟᱜ᱾ ᱟᱨ ᱤᱧᱟᱹᱜ ᱥᱠᱩᱴᱤ ᱫᱚ ᱱᱚᱜᱼᱚᱭ᱾ ᱟᱨ ᱱᱚᱜᱼᱚᱭ ᱛᱚᱨᱟ ᱯᱷᱟᱭᱱᱟᱞᱤ ᱱᱚᱰᱮ ᱟᱞᱮ ᱴᱷᱮᱱ ᱚᱲᱟᱜ ᱟᱹᱜᱩ ᱥᱮᱴᱮᱨ ᱦᱩᱭᱱᱟ ᱱᱟᱦᱟᱜ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱥᱟᱭᱠᱮᱞ ᱟᱨ ᱦᱟᱡᱵᱮᱱᱰ ᱛᱟᱹᱠᱤᱱ ᱞᱟᱸᱜᱟ ᱪᱟᱵᱟᱭ ᱠᱟᱱᱟ ᱠᱤᱱ ᱥᱟᱭᱠᱮᱞ ᱞᱟᱜᱟ ᱞᱟᱜᱟ ᱛᱮ᱾ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? 3 ᱠᱤᱞᱳᱢᱤᱴᱟᱨ ᱜᱟᱱ ᱦᱩᱭᱩᱜᱼᱟ ᱪᱮ? ᱦᱮᱸ? 5᱾ ᱳ, 5 ᱠᱤᱞᱳᱢᱤᱴᱟᱨᱮᱢ ᱞᱟᱜᱟ ᱟᱹᱜᱩ ᱠᱟᱜᱼᱟ? ᱛᱚ 5 ᱠᱤᱞᱳᱢᱤᱴᱟᱨ ᱞᱟᱜᱟ ᱟᱹᱜᱩ ᱠᱟᱜᱼᱟ ᱛᱟᱹᱞᱤᱧ ᱱᱚᱣᱟ ᱥᱟᱭᱠᱮᱞ᱾ ᱟᱨ ᱤᱧ ᱫᱚ ᱥᱠᱩᱴᱤ ᱛᱤᱧ ᱦᱮᱡ ᱮᱱᱟ᱾ ᱟᱨ ᱪᱚᱞᱚ ᱤᱧ ᱜᱟᱹᱰᱤᱧ ᱞᱟᱜᱟ ᱡᱚᱜᱟ ᱛᱟᱵᱚᱱ, ᱞᱟᱜᱟ ᱫᱟᱲᱮᱭᱟᱜ ᱠᱟᱹᱱᱟᱹᱧ ᱥᱮ ᱵᱟᱝᱟ᱾ ᱛᱚ ᱪᱚᱞᱚ᱾ ᱛᱚ ᱱᱚᱜᱼᱚᱭ ᱛᱚᱨᱟ ᱥᱟᱭᱠᱮᱞ ᱧᱮᱞ ᱫᱟᱲᱮᱭᱟᱜ ᱠᱟᱱᱟ ᱯᱮ᱾ ᱛᱚ ᱞᱟᱜᱟ ᱠᱟᱛᱮᱧ ᱟᱹᱜᱩ ᱡᱚᱜᱟ ᱚᱱᱛᱮ ᱠᱷᱚᱱᱟᱜ, ᱦᱮᱸ ᱥᱮ᱾ ᱮ ᱵᱟᱵᱟ, ᱟᱹᱰᱤ ᱩᱥᱩᱞ ᱜᱮᱧ ᱵᱩᱡᱷᱟᱹᱣ ᱮᱫᱟ᱾ ᱥᱟᱭᱠᱮᱞ᱾ ᱮᱠᱪᱩᱭᱮᱞᱤ ᱱᱤᱛᱚᱜ ᱚᱲᱟᱜ ᱟᱹᱜᱩ ᱥᱮᱴᱮᱨ ᱮᱱᱟ ᱱᱚᱣᱟ ᱥᱟᱭᱠᱮᱞ᱾ ᱟᱨ ᱪᱮᱛᱟᱱ ᱞᱤᱧ ᱟᱹᱜᱩ ᱠᱮᱜᱼᱟ, ᱦᱟᱡᱵᱮᱱᱰ ᱛᱩᱞ ᱛᱩᱞ ᱛᱮ ᱟᱹᱜᱩ ᱠᱮᱜᱼᱟ ᱱᱚᱣᱟ ᱪᱮᱛᱟᱱ᱾ ᱟᱨ ᱪᱮᱫ ᱠᱷᱟᱹᱛᱤᱨ ᱪᱮᱛᱟᱱ ᱞᱤᱧ ᱟᱹᱜᱩ ᱠᱮᱜᱼᱟ, ᱚᱸᱰᱮ ᱞᱟᱛᱟᱨ ᱨᱮ ᱫᱚᱦᱚ ᱡᱟᱭᱜᱟ ᱵᱟᱹᱪᱩᱜ ᱟᱹᱱᱤᱡ, ᱥᱟᱭᱠᱮᱞ ᱠᱚ ᱫᱚᱦᱚ ᱡᱟᱭᱜᱟ᱾ ᱟᱨ ᱱᱚᱣᱟ ᱥᱟᱭᱠᱮᱞ ᱠᱚ ᱞᱟᱛᱟᱨ ᱨᱮᱫᱚ ᱢᱟᱱᱮ ᱩᱱᱟᱹᱜ ᱢᱟᱱᱮ ᱵᱮᱥ ᱵᱟᱝᱟ, ᱪᱮᱫᱟᱜ ᱥᱮ ᱧᱮᱞ ᱡᱟᱭᱜᱮ ᱠᱟᱜ ᱠᱟᱱ ᱠᱚ ᱱᱚᱣᱟ ᱥᱟᱭᱠᱮᱞ ᱜᱚᱜ ᱠᱟᱛᱮ ᱠᱚ ᱤᱫᱤᱭᱟ ᱫᱤᱱ ᱵᱮᱲᱟ᱾ ᱛᱚ ᱧᱤᱫᱟᱹ ᱢᱟ ᱪᱟᱹᱵᱤ ᱠᱚᱜ ᱠᱟᱱᱟ, ᱪᱮᱫ ᱦᱚᱸ ᱵᱟᱝᱟ, ᱵᱟᱴ ᱫᱤᱱ ᱵᱮᱲᱟ ᱱᱚᱣᱟ ᱫᱚ ᱚᱠᱚᱭ ᱠᱚ ᱧᱮᱞ ᱡᱟᱭᱜᱮ ᱠᱟᱜ ᱠᱟᱱ ᱠᱚ᱾ ᱟᱨ ᱱᱚᱜᱼᱚᱭ ᱛᱚᱨᱟ ᱧᱮᱞ ᱯᱮ ᱣᱟᱥ ᱛᱟᱭ᱾ ᱟᱨ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱨᱮ ᱥᱟᱵᱥᱠᱨᱟᱭᱤᱵ ᱛᱟᱯᱮ᱾ ᱢᱟ ᱛᱚᱵᱮ ᱛᱮᱦᱮᱧ ᱞᱟᱹᱜᱤᱫ ᱛᱮ ᱡᱚᱛᱚ ᱜᱮ ᱵᱟᱭ ᱟᱨ ᱡᱚᱦᱟᱨ᱾